ᱠᱮᱣᱚᱱᱡᱷᱚᱨ ᱡᱮᱞᱟ ᱨᱮᱱᱟᱜ ᱡᱟᱦᱟᱸ ᱨᱩᱴᱱᱟᱹ ᱢᱟᱨᱟᱝ ᱵᱩᱨᱩ ᱫᱩᱯᱩᱞᱤ ᱜᱟᱲ, ᱱᱚᱰᱮ ᱡᱟᱣ ᱥᱮᱨᱢᱟ ᱜᱮ ᱰᱤᱥᱮᱢᱵᱚᱨ 30 ᱛᱟᱹᱨᱤᱠᱷ ᱦᱤᱞᱳᱜ ᱡᱟᱦᱟᱸ ᱥᱮᱨᱢᱟ ᱨᱮᱠᱚ ᱜᱚᱡ ᱜᱩᱨ ᱟᱠᱟᱱ ᱦᱟᱯᱲᱟᱢ ᱠᱚ, ᱩᱱᱠᱩ ᱟᱠᱚ ᱢᱩᱪᱟᱹᱫ ᱠᱟᱹᱢᱤ ᱦᱚᱨᱟ ᱵᱟᱝᱢᱟ ᱡᱤᱞᱤᱧ ᱰᱟᱦᱟᱨ ᱵᱟᱠᱷᱨᱟ ᱱᱚᱰᱮ ᱠᱚ ᱦᱤᱡᱩᱜᱼᱟ᱾ ᱱᱮᱥ ᱦᱚᱸ ᱚᱱᱠᱟᱜᱮ ᱛᱮᱦᱮᱧ ᱫᱚ 30 ᱰᱤᱥᱮᱢᱵᱚᱨ, ᱡᱟᱦᱟᱸ ᱫᱚ ᱱᱮᱥᱟᱜ ᱡᱤᱞᱤᱧ ᱰᱟᱦᱟᱨ ᱵᱟᱝᱢᱟ ᱱᱚᱣᱟ ᱛᱩᱯᱱᱟᱹᱭ ᱜᱷᱟᱴ ᱟᱭᱢᱟ ᱜᱟᱱ ᱦᱚᱲ ᱵᱷᱚᱸᱡᱽ, ᱠᱤᱧᱡᱷᱤᱨ ᱟᱨ ᱡᱟᱡᱽᱯᱩᱨ ᱡᱮᱞᱟ ᱠᱚᱨᱮ ᱠᱷᱚᱱ ᱱᱚᱰᱮ ᱠᱚ ᱟᱹᱜᱩ ᱟᱠᱟᱫᱼᱟ᱾ ᱛᱚᱵᱮ ᱱᱚᱰᱮᱱ ᱠᱚ ᱜᱟᱶᱛᱟ ᱠᱚ ᱥᱟᱞᱟᱜ ᱵᱚ ᱨᱚᱯᱚᱲᱟ ᱟᱨ ᱱᱚᱰᱮ ᱡᱟᱦᱟᱸ ᱛᱤᱱᱟᱹᱜ ᱛᱮᱦᱮᱧ ᱠᱚ ᱦᱮᱡ ᱥᱮᱴᱮᱨ ᱟᱠᱟᱱᱟ ᱡᱟᱝ ᱵᱟᱦᱟ ᱵᱚᱦᱮᱞ ᱵᱟᱠᱷᱨᱟ, ᱩᱱᱠᱩ ᱠᱚ ᱥᱟᱞᱟᱜ ᱵᱚ ᱨᱚᱯᱚᱲᱟ ᱱᱚᱰᱮᱱᱟᱜ ᱵᱩᱜᱤ ᱵᱟᱹᱲᱤᱡ ᱚᱠᱟ ᱞᱮᱠᱟ ᱟᱨ ᱚᱠᱟ ᱞᱮᱠᱟ ᱠᱚ ᱠᱟᱹᱢᱤ ᱠᱚ᱾ ᱛᱮᱦᱮᱧᱟᱜ ᱱᱚᱣᱟ ᱨᱩᱴᱩᱣᱟᱹ ᱜᱷᱟᱴ ᱠᱷᱚᱱ ᱠᱮᱢᱨᱟᱢᱮᱱ ᱠᱨᱤᱥᱱᱚ ᱪᱚᱱᱫᱨᱚ ᱢᱩᱨᱢᱩ ᱥᱟᱶ ᱤᱧ ᱜᱮ ᱵᱚᱥᱚᱱᱛᱚ ᱥᱚᱨᱮᱱ᱾ ᱟᱹᱞᱤᱧᱟᱜ ᱫᱚ ᱱᱚᱰᱮ ᱫᱚ ᱜᱷᱟᱴ ᱰᱮᱨᱤ ᱠᱟᱱᱟᱞᱤᱧ᱾ ᱧᱩᱛᱩᱢ ᱫᱚ? ᱪᱚᱨᱚᱱ ᱴᱩᱰᱩ᱾ ᱟᱪᱪᱷᱟ, ᱱᱮᱥᱟᱜ ᱠᱟᱹᱢᱤ ᱦᱚᱨᱟ ᱤᱫᱤ ᱠᱟᱛᱮ ᱪᱮᱫ ᱞᱮᱠᱟ ᱵᱤᱱ? ᱦᱮᱸ, ᱵᱮᱥ ᱜᱮᱞᱤᱧ ᱵᱩᱡᱷᱟᱹᱣᱮᱫᱼᱟ᱾ ᱪᱮᱫ ᱠᱚ ᱱᱚᱰᱮ ᱦᱤᱡᱩᱜ ᱞᱟᱹᱜᱤᱫ ᱪᱮᱫ ᱠᱚ ᱚᱱᱠᱟ ᱢᱮᱱᱟᱜᱼᱟ ᱡᱮ ᱚᱠᱚᱭ ᱚᱠᱚᱭ ᱠᱚ ᱱᱚᱰᱮ ᱵᱚᱸᱜᱟ ᱴᱷᱮᱱ ᱠᱚ ᱜᱚᱰ ᱡᱚᱦᱟᱨ ᱫᱟᱲᱮᱭᱟᱜᱼᱟ? ᱡᱮᱛᱮ ᱦᱚᱲ ᱠᱚ ᱜᱚᱰ ᱡᱚᱦᱟᱨ ᱫᱟᱲᱮᱭᱟᱜᱼᱟ᱾ ᱚᱱᱠᱟ ᱠᱤᱪᱷᱩ ᱵᱟᱨᱚᱱ ᱫᱚ ᱵᱟᱹᱱᱩᱜᱼᱟ? ᱵᱟᱹᱱᱩᱜ ᱟᱱᱟ᱾ ᱠᱩᱲᱤ ᱠᱚᱲᱟ ᱵᱟᱨᱚᱱ ᱥᱮ ᱮᱢᱟᱱ? ᱵᱟᱝ, ᱵᱟᱹᱱᱩᱜ ᱟᱱᱟ᱾ ᱡᱚᱛᱚ ᱦᱚᱲ ᱜᱮ ᱦᱮᱡ ᱠᱟᱛᱮ ᱠᱚ ᱜᱚᱰ ᱡᱚᱦᱟᱨ? ᱦᱳᱭ, ᱡᱮᱛᱮ ᱠᱚ ᱦᱮᱡ ᱠᱟᱛᱮ ᱠᱚ ᱜᱚᱰ ᱡᱚᱦᱟᱨ ᱫᱟᱲᱮᱭᱟᱜ ᱜᱮᱭᱟ᱾ ᱥᱟᱱᱟᱢ ᱠᱚᱜᱮ ᱡᱚᱦᱟᱨ᱾ ᱟᱨ ᱟᱹᱞᱤᱧ ᱞᱚᱠᱷᱢᱤ ᱯᱨᱤᱭᱟ ᱢᱩᱨᱢᱩ, ᱟᱹᱞᱤᱧ ᱢᱤᱡᱩᱨ ᱡᱷᱟᱹᱞᱤᱭᱟᱹ ᱥᱮᱫ ᱠᱷᱚᱱ ᱞᱤᱧ ᱦᱮᱡ ᱟᱠᱟᱱᱟ᱾ ᱟᱫᱚ ᱱᱚᱰᱮ ᱪᱮᱫ ᱵᱷᱟᱸᱰᱟᱱ ᱩᱢ ᱠᱟᱛᱮ ᱱᱚᱰᱮ ᱡᱟᱝ ᱵᱟᱦᱟ ᱠᱚ ᱛᱩᱯᱩᱭᱮᱫᱼᱟ ᱠᱚ ᱜᱚᱴᱟ ᱤᱭᱟᱹ ᱨᱮᱱ, ᱜᱚᱴᱟ ᱫᱤᱥᱚᱢ ᱠᱚᱨᱮᱱ᱾ ᱟᱨ ᱟᱹᱰᱤ ᱠᱚ ᱵᱷᱤᱲᱚ ᱟᱠᱟᱱᱟ ᱠᱚ ᱜᱚᱴᱟ᱾ ᱪᱮᱫ ᱞᱮᱠᱟ ᱵᱩᱡᱷᱟᱹᱜ ᱠᱟᱱᱟ ᱵᱷᱤᱲ ᱧᱮᱞᱛᱮ? ᱟᱹᱰᱤ ᱱᱟᱯᱟᱭ, ᱨᱟᱹᱥᱠᱟᱹ ᱜᱮ᱾ ᱟᱨ ᱡᱟᱝ ᱵᱟᱦᱟ ᱵᱚᱦᱮᱞ ᱥᱟᱶᱛᱮ ᱟᱨ ᱪᱮᱫ ᱠᱟᱹᱢᱤ ᱦᱚᱨᱟ ᱠᱚ ᱢᱮᱱᱟᱜᱼᱟ? ᱮᱱᱮᱡ ᱥᱮᱨᱮᱧ ᱠᱚᱨᱮ? ᱦᱚᱸ, ᱮᱱᱮᱡ ᱥᱮᱨᱮᱧ ᱢᱮᱱᱟᱜᱼᱟ ᱱᱟᱦᱟᱜ ᱫᱷᱤᱱᱟᱹᱝ 3ᱴᱟ ᱯᱚᱨᱮ ᱠᱷᱚᱱ, 3 ᱵᱟᱡᱮ ᱯᱚᱨᱮ ᱠᱷᱚᱱ ᱱᱟᱦᱟᱜ᱾ ᱨᱩᱴᱟᱹ ᱢᱟᱹᱡᱷᱤ ᱢᱟᱞᱤᱧ ᱨᱩᱴᱟᱹ ᱢᱟᱹᱡᱷᱤ ᱠᱟᱱ ᱜᱮᱭᱟ, ᱧᱩᱛᱩᱢ ᱛᱟᱹᱞᱤᱧ ᱫᱚ ᱦᱩᱭᱩᱜ ᱠᱟᱱᱟ ᱥᱨᱤᱨᱟᱢ ᱴᱩᱰᱩ᱾ ᱦᱮᱸ, ᱟᱨ ᱱᱚᱣᱟ ᱠᱟᱹᱢᱤ ᱦᱚᱨᱟ ᱫᱚ ᱡᱟᱦᱟᱸ ᱞᱮᱠᱟ ᱜᱮ, ᱡᱟᱦᱟᱸ ᱞᱮᱠᱟ ᱦᱟᱲᱟᱢ ᱠᱚᱠᱚ ᱵᱟᱹᱜᱤ ᱦᱚᱴᱚ ᱟᱠᱟᱫᱼᱟ, ᱚᱱᱟ ᱠᱚᱜᱮ ᱟᱹᱞᱤᱧ ᱦᱚᱸ ᱚᱱᱠᱟ ᱞᱮᱠᱟ ᱞᱤᱧ ᱪᱟᱹᱞᱩ ᱦᱚᱪᱚᱭᱮᱫᱼᱟ᱾ ᱟᱨ ᱱᱚᱰᱮ ᱪᱮᱫ ᱠᱷᱟᱹᱛᱤᱨ ᱥᱟᱠᱨᱟᱛ ᱢᱟᱲᱟᱝ ᱨᱮ ᱱᱚᱰᱮ ᱫᱚᱯᱮ ᱵᱚᱦᱮᱞᱮᱜᱼᱟ ᱡᱟᱝ ᱵᱟᱦᱟ ᱫᱚ? ᱥᱟᱠᱨᱟᱛ ᱢᱟᱲᱟᱝ ᱨᱮᱱᱟᱜ ᱫᱚ ᱱᱚᱣᱟ ᱠᱟᱱᱟ ᱚᱨᱛᱷᱚ, ᱟᱵᱚ ᱠᱚ ᱢᱮᱱᱟᱠᱚ, ᱥᱮᱫᱟᱭ ᱦᱟᱲᱟᱢ ᱠᱚᱠᱚ ᱢᱮᱱᱟ ᱡᱮ ᱥᱟᱠᱨᱟᱛ ᱨᱮᱫᱚ ᱵᱚᱸᱜᱟ ᱵᱩᱨᱩᱜ ᱟᱵᱚ ᱢᱮᱱᱛᱮ᱾ ᱥᱟᱠᱨᱟᱛ ᱯᱚᱨᱚᱵᱽ ᱛᱟᱵᱚ ᱟᱹᱰᱤ ᱢᱟᱨᱟᱝ ᱯᱚᱨᱚᱵᱽ ᱠᱟᱱᱟ ᱠᱚ ᱢᱮᱱᱟ ᱥᱟᱱᱛᱟᱲᱟᱜ ᱥᱚᱢᱟᱡᱽ ᱨᱮᱫᱚ᱾ ᱚᱱᱟ ᱮᱱᱠᱷᱟᱱ ᱵᱷᱤᱛᱟᱹᱨ ᱵᱚ ᱵᱚᱸᱜᱟ ᱯᱤᱴᱷᱟᱹ ᱛᱟᱵᱮᱱ ᱠᱚ ᱢᱮᱱᱟ᱾ ᱮᱱᱠᱷᱟᱱ ᱟᱫᱚ ᱚᱱᱠᱟᱛᱮ ᱱᱚᱣᱟ ᱱᱚᱝᱠᱟ ᱵᱮᱱᱟᱣ ᱟᱠᱟᱫ ᱠᱚ, ᱦᱟᱲᱟᱢ ᱠᱚᱠᱚ ᱵᱟᱹᱜᱤ ᱦᱚᱴᱚ ᱟᱠᱟᱫ ᱵᱚᱱᱟ, ᱟᱵᱚ ᱥᱟᱠᱨᱟᱛ ᱢᱟᱲᱟᱝ ᱨᱮᱵᱚ ᱡᱚᱵᱮ ᱯᱟᱨᱪᱟ ᱞᱮᱱᱠᱷᱟᱱ ᱫᱚ ᱟᱵᱚ ᱵᱚᱸᱜᱟ ᱵᱩᱨᱩ ᱵᱷᱤᱛᱟᱹᱨ ᱨᱮ ᱵᱮᱥ ᱠᱚ ᱵᱚ ᱵᱚᱸᱜᱟ ᱫᱟᱲᱮᱭᱟᱜᱼᱟ᱾ ᱚᱠᱚᱭ ᱠᱚ ᱱᱚᱰᱮ ᱫᱚᱠᱚ ᱡᱚᱵᱮ ᱫᱟᱲᱮᱭᱟᱜᱼᱟ ᱟᱨ ᱚᱠᱚᱭ ᱠᱚᱫᱚ ᱵᱟᱠᱚ ᱡᱚᱵᱮ ᱫᱟᱲᱮᱭᱟᱜᱼᱟ? ᱱᱚᱰᱮ ᱫᱚ ᱡᱚᱛᱚᱱ ᱠᱚᱠᱚ ᱡᱚᱵᱮ ᱫᱟᱲᱮᱭᱟᱜᱼᱟ᱾ ᱡᱟᱦᱟᱸᱭ ᱥᱟᱱᱛᱟᱲ ᱥᱚᱢᱟᱡᱽ ᱨᱮᱱ ᱡᱟᱦᱟᱸ ᱜᱮ ᱦᱟᱸᱜ ᱮ ᱵᱚᱸᱜᱟ ᱟᱠᱟᱱᱟ ᱛᱟᱵᱚ, ᱡᱟᱝ ᱵᱟᱦᱟ ᱟᱹᱜᱩ ᱠᱟᱜᱼᱟ, ᱩᱱᱤ ᱡᱚᱵᱮᱭᱟᱭ᱾ ᱟᱹᱞᱤᱧᱟᱜ ᱧᱩᱛᱩᱢ ᱦᱩᱭᱩᱜ ᱠᱟᱱᱟ ᱨᱟᱢᱪᱚᱸᱫᱽᱨᱚ ᱴᱩᱰᱩ, ᱟᱹᱛᱩ ᱨᱩᱴᱩᱣᱟᱹ᱾ ᱢᱮᱱᱠᱷᱟᱱ ᱱᱚᱣᱟ ᱨᱩᱴᱩᱣᱟᱹ ᱟᱹᱛᱩ ᱨᱤᱱᱤᱡ ᱡᱟᱦᱟᱸ ᱢᱟᱨᱟᱝ ᱵᱩᱨᱩ ᱨᱤᱱᱤᱡ ᱠᱚᱢᱤᱴᱤ ᱠᱚᱲᱟ ᱦᱤᱥᱟᱹᱵ ᱛᱮ ᱟᱹᱞᱤᱧ ᱢᱮᱱᱟᱜ ᱞᱤᱧᱟ᱾ ᱟᱪᱪᱷᱟ, ᱱᱚᱰᱮᱱᱟᱜ ᱠᱟᱹᱢᱤ ᱦᱚᱨᱟ ᱤᱫᱤ ᱠᱟᱛᱮ ᱵᱤᱱ ᱞᱟᱹᱭᱟ, ᱚᱠᱟ ᱞᱮᱠᱟᱱ ᱠᱚᱠᱚ ᱦᱮᱡ ᱫᱟᱲᱮᱭᱟᱜᱼᱟ, ᱚᱠᱟ ᱞᱮᱠᱟᱱ ᱠᱚᱫᱚ ᱵᱟᱝᱟ? ᱢᱮᱱᱠᱷᱟᱱ ᱟᱵᱚ ᱱᱚᱣᱟ ᱨᱩᱴᱩᱣᱟᱹ ᱢᱩᱠᱟᱹᱢ ᱨᱮᱫᱚ ᱥᱟᱱᱛᱟᱲ ᱥᱚᱢᱟᱡᱽ ᱨᱮ ᱡᱟᱦᱟᱸ ᱛᱤᱱᱟᱹᱜ ᱢᱮᱱᱟᱜ ᱵᱚᱱᱟ, ᱡᱟᱦᱟᱸ ᱛᱤᱱᱟᱹᱜ ᱡᱟᱹᱛᱤ ᱛᱟᱵᱚ ᱢᱮᱱᱟᱜᱼᱟ, ᱴᱩᱰᱩ ᱠᱚ, ᱦᱮᱢᱵᱨᱚᱢ ᱠᱚ, ᱚᱱᱠᱟᱜᱮ ᱟᱹᱰᱤᱜᱟᱱ ᱟᱹᱰᱤᱜᱟᱱ ᱡᱟᱹᱛᱤ ᱛᱟᱵᱚ ᱢᱮᱱᱟᱜᱼᱟ ᱟᱵᱚ ᱥᱟᱱᱛᱟᱲ ᱥᱚᱢᱟᱡᱽ ᱨᱮ, ᱡᱚᱛᱚ ᱜᱮᱠᱚ ᱩᱢ ᱫᱟᱲᱮᱭᱟᱜᱼᱟ᱾ ᱟᱪᱪᱷᱟ, ᱱᱚᱰᱮ ᱚᱠᱟ ᱡᱟᱹᱛᱤ ᱨᱤᱱ ᱪᱮ ᱚᱠᱟ ᱯᱟᱹᱨᱤᱥ ᱨᱤᱱ ᱦᱚᱲ ᱢᱟᱲᱟᱝ ᱠᱚ ᱟᱬᱜᱚᱱᱟ, ᱪᱮ ᱚᱱᱠᱟ ᱫᱚ ᱵᱟᱹᱱᱩᱜᱼᱟ? ᱵᱟᱝᱟ, ᱢᱮᱱᱟᱜᱼᱟ᱾ ᱢᱮᱱᱠᱷᱟᱱ ᱱᱚᱰᱮ ᱫᱚ ᱥᱮᱫᱟᱭ ᱦᱟᱯᱲᱟᱢ ᱠᱚ ᱟᱞᱮ ᱠᱚ ᱞᱟᱹᱭ ᱦᱚᱴᱚ ᱟᱠᱟᱫ ᱞᱮᱭᱟ ᱠᱚ, ᱟᱞᱮ ᱢᱟ ᱠᱟᱹᱴᱤᱡ ᱜᱤᱫᱽᱨᱟᱹ ᱠᱟᱱᱟᱞᱮ, ᱛᱚᱛᱷᱟᱯᱤ ᱟᱞᱮ ᱞᱮ ᱱᱚᱜᱼᱚᱭ ᱢᱟᱨᱟᱝ ᱵᱩᱨᱩ ᱞᱮ ᱦᱚᱨᱦᱚ ᱟᱠᱟᱫ ᱜᱮᱭᱟ ᱟᱨ ᱢᱩᱠᱟᱹᱢ ᱜᱷᱟᱴ ᱦᱚᱸᱞᱮ ᱦᱚᱨᱦᱚ ᱟᱠᱟᱫ ᱜᱮᱭᱟ᱾ ᱢᱮᱱᱠᱷᱟᱱ ᱫᱚ ᱱᱚᱰᱮ ᱫᱚ ᱟᱞᱮ ᱠᱚ ᱞᱟᱹᱭ ᱦᱚᱴᱚ ᱟᱠᱟᱫ ᱞᱮᱭᱟ ᱠᱚ ᱡᱮ ᱴᱩᱰᱩ ᱢᱟᱲᱟᱝ ᱞᱮ ᱟᱬᱜᱚ ᱠᱚᱣᱟ, ᱟᱨ ᱡᱩᱫᱤ ᱟᱞᱮ ᱯᱟᱦᱴᱟ ᱨᱮ ᱴᱩᱰᱩ ᱵᱟᱠᱚ ᱥᱮᱴᱮᱨᱚᱜᱼᱟ, ᱦᱟᱱᱟ ᱯᱟᱦᱴᱟ ᱟᱞᱮ ᱢᱮᱱᱟᱜᱼᱟ ᱢᱟᱹᱨᱥᱟᱹᱯᱟᱲ ᱢᱩᱠᱟᱹᱢ, ᱩᱱᱤ ᱞᱮ ᱠᱩᱞᱤᱭᱮᱭᱟ, ᱩᱱᱤ ᱢᱩᱠᱟᱹᱢ ᱨᱮ ᱡᱩᱫᱤ ᱴᱩᱰᱩ ᱢᱟᱲᱟᱝ ᱮ ᱟᱬᱜᱚ ᱦᱚᱪᱚ ᱠᱮᱫᱟ, ᱟᱡ ᱜᱷᱟᱴᱮ ᱟᱲᱟᱜ ᱠᱮᱜᱼᱟ, ᱮᱱᱠᱷᱟᱱ ᱟᱞᱮ ᱱᱚᱰᱮ ᱴᱩᱰᱩ ᱵᱟᱭ ᱦᱮᱡ ᱠᱚᱜ ᱠᱷᱟᱱ, ᱮᱱᱠᱷᱟᱱ ᱟᱞᱮ ᱜᱷᱟᱴ ᱞᱮ ᱟᱲᱟᱜᱟ᱾ ᱟᱪᱪᱷᱟ, ᱠᱷᱟᱹᱞᱤ ᱴᱩᱰᱩ ᱥᱩᱢᱩᱝ ᱯᱟᱹᱨᱤᱥ ᱥᱩᱢᱩᱝ ᱠᱚᱲᱟᱭᱮᱱ ᱪᱮ ᱠᱩᱲᱤᱭᱮᱱ ᱦᱩᱭᱮᱱᱟ, ᱪᱮ ᱠᱷᱟᱹᱞᱤ ᱴᱩᱰᱩᱭᱮᱱ ᱠᱷᱟᱱ ᱜᱮ ᱦᱩᱭᱮᱱᱟ? ᱦᱮᱸ, ᱴᱩᱰᱩᱭᱮᱱ ᱠᱷᱟᱱ ᱜᱮ ᱦᱩᱭᱮᱱᱟ, ᱴᱩᱰᱩ ᱡᱟᱹᱛᱤ ᱢᱟᱲᱟᱝ᱾ ᱩᱱᱤ ᱫᱚ ᱯᱟᱨᱠᱚᱢ ᱦᱟᱱᱟᱥ ᱵᱟᱫ ᱮᱴᱟᱜ ᱦᱟᱱᱟᱥ ᱛᱮ ᱦᱟᱱᱟᱥ ᱠᱚᱜ ᱨᱮᱦᱚᱸ ᱯᱮ ᱟᱲᱟᱜ ᱮᱭᱟ ᱪᱮ ᱚᱱᱠᱟ? ᱵᱟᱝ ᱜᱮ, ᱯᱟᱨᱠᱚᱢ ᱦᱟᱱᱟᱥ ᱜᱮ, ᱮᱴᱟᱜ ᱦᱟᱱᱟᱥ ᱠᱷᱟᱱ ᱫᱚ ᱠᱟᱹᱴᱤᱡ ᱞᱮ ᱛᱟᱺᱜᱤᱭᱟᱞᱮ᱾